आज मेरी हांसदा का पुतला दहन किया गया और आज पूरे संथाल समाज बहुत ही आक्रोशित है। और कल ईस्टर पर्व के अवसर पर जो मेरी हांसदा यूट्यूब चैनल है और उस यूट्यूब चैनल में और हमारे जो आराध्य के देव है, जो सृष्टिकर्ता है, मरांग बुरु है, उसको एक शैतान का संबोधन किया गया। ᱥᱳᱥᱟᱞ ᱢᱤᱰᱤᱭᱟ ᱨᱮ ᱢᱤᱫᱴᱟᱝ ᱠᱚᱱᱴᱨᱳᱵᱷᱟᱨᱥᱤᱭᱟᱞ ᱧᱩᱛᱩᱢ ᱢᱮᱨᱤ ᱦᱟᱸᱥᱫᱟ᱾ ᱤᱭᱩᱴᱩᱵᱽ ᱪᱮᱱᱮᱞ ᱨᱮᱱ ᱥᱮᱨᱮᱧ ᱨᱩᱥᱤᱠᱤᱭᱟᱹ ᱢᱮᱨᱤ ᱦᱟᱸᱥᱫᱟ ᱢᱤᱫᱴᱟᱝ ᱥᱮᱨᱮᱧ ᱛᱟᱞᱟᱛᱮ ᱟᱹᱫᱤᱵᱟᱹᱥᱤ ᱥᱟᱱᱛᱟᱲ ᱠᱚᱨᱮᱱ ᱢᱟᱨᱟᱝ ᱵᱩᱨᱩ ᱫᱚ ᱥᱚᱭᱛᱟᱱ ᱢᱮᱱᱛᱮᱭ ᱞᱟᱹᱭ ᱟᱠᱟᱫᱮᱭᱟ᱾ ᱡᱟᱦᱟᱸ ᱥᱮᱨᱮᱧ ᱟᱸᱡᱚᱢ ᱠᱟᱛᱮ ᱛᱟᱢᱟᱝ ᱟᱹᱫᱤᱵᱟᱹᱥᱤ ᱥᱟᱱᱛᱟᱲ ᱟᱯᱱᱟᱨ ᱢᱟᱨᱟᱝ ᱵᱩᱨᱩ ᱚᱯᱚᱢᱟᱱ ᱨᱮᱭᱟᱜ ᱠᱟᱛᱷᱟ ᱵᱟᱝᱠᱚ ᱥᱟᱦᱟᱣ ᱫᱟᱲᱮᱭᱟᱜ ᱠᱟᱱᱟ᱾ ᱫᱩᱠ ᱟᱨ ᱨᱟᱹᱜᱤ ᱛᱟᱹᱯᱤᱥ ᱛᱮ ᱱᱚᱣᱟ ᱥᱮᱨᱮᱧ ᱨᱮᱱᱟᱜ ᱠᱚ ᱵᱤᱨᱩᱫ ᱟᱠᱟᱫᱟ᱾ ᱡᱤᱥᱩ ᱥᱚᱸᱜᱮ ᱞᱟᱹᱲᱦᱟᱹᱭ ᱞᱮᱱᱟᱭ ᱢᱟᱨᱟᱝ ᱵᱩᱨᱩ ᱥᱟᱭᱛᱟᱱ᱾ ᱡᱤᱛᱟᱹᱣ ᱞᱟᱹᱜᱤᱫ ᱩᱪᱟᱹᱲ ᱞᱮᱫᱟᱭ ᱚᱴᱟᱝ ᱮᱱ ᱛᱟᱭ ᱥᱟᱱᱟᱢ᱾ ᱡᱤᱛᱟᱹᱣ ᱞᱟᱹᱜᱤᱫ ᱩᱪᱟᱹᱲ ᱞᱮᱫᱟᱭ ᱚᱴᱟᱝ ᱮᱱ ᱛᱟᱭ ᱥᱟᱱᱟᱢ᱾ ᱟᱸᱡᱚᱢ ᱠᱮᱫᱟ ᱵᱚᱱ ᱚᱱᱟ ᱥᱮᱨᱮᱧ ᱨᱮ ᱢᱟᱨᱟᱝ ᱵᱩᱨᱩ ᱟᱨ ᱡᱤᱥᱩᱭ ᱞᱟᱹᱲᱦᱟᱹᱭ ᱟᱠᱟᱫ ᱠᱤᱱᱟ᱾ ᱢᱟᱨᱟᱝ ᱵᱩᱨᱩ ᱢᱟᱭ ᱵᱷᱟᱜᱟᱣ ᱠᱮᱫᱮ, ᱚᱱᱟ ᱥᱟᱶᱛᱮ ᱥᱮᱛᱟ ᱦᱚᱸᱭ ᱢᱮᱱ ᱟᱠᱟᱣᱟᱫᱮᱭᱟ, ᱡᱟᱦᱟᱸ ᱫᱚ ᱵᱟᱝ ᱥᱟᱦᱟᱣ ᱨᱮᱭᱟᱜ ᱠᱟᱛᱷᱟ ᱠᱟᱱ ᱜᱮᱭᱟ᱾ ᱰᱩᱢᱠᱟᱹ ᱨᱮᱱᱟᱜ ᱫᱤᱥᱚᱢ ᱢᱟᱹᱡᱷᱤ ᱛᱷᱟᱱ ᱟᱨ ᱡᱟᱦᱮᱨ ᱛᱷᱟᱱ ᱥᱚᱢᱤᱛᱤ ᱯᱟᱦᱴᱟ ᱠᱷᱚᱱ ᱛᱮᱦᱮᱧ ᱥᱤᱫᱩ ᱠᱟᱹᱱᱦᱩ ᱯᱚᱠᱷᱨᱟ ᱪᱚᱠ ᱨᱮ ᱢᱮᱨᱤ ᱦᱟᱸᱥᱫᱟᱣᱟᱜ ᱯᱩᱛᱲᱟᱹ ᱠᱚ ᱨᱟᱯᱟᱜ ᱠᱮᱫᱟ᱾ ᱥᱮᱨᱮᱧ ᱟᱨ ᱰᱚᱜᱚᱨ ᱛᱟᱞᱟᱛᱮ ᱵᱟᱲᱟᱭᱚᱜ ᱠᱟᱱᱟ ᱵᱟᱝᱢᱟ ᱢᱮᱨᱤ ᱦᱟᱸᱥᱫᱟ ᱫᱚ ᱟᱥᱟᱢ ᱫᱤᱥᱚᱢ ᱠᱷᱨᱤᱥᱴᱟᱱ ᱫᱷᱚᱨᱢᱚ ᱨᱮᱱ ᱦᱚᱲ ᱠᱟᱱᱟᱭ᱾ ᱱᱚᱣᱟ ᱥᱮᱨᱮᱧ ᱨᱮᱱ ᱚᱱᱚᱞᱤᱭᱟᱹ ᱪᱳᱣᱟᱪᱤᱱ ᱴᱩᱰᱩ ᱦᱚᱸ ᱠᱷᱨᱤᱥᱴᱟᱱ ᱫᱷᱚᱨᱢᱚ ᱦᱚᱲ ᱜᱮ᱾ ᱟᱯᱱᱟᱨᱟᱜ ᱡᱚᱱᱢᱚ ᱨᱮᱦᱮᱫ ᱵᱟᱝᱠᱤᱱ ᱵᱟᱲᱟᱭ ᱠᱷᱟᱹᱛᱤᱨ ᱮᱴᱟᱜ ᱫᱷᱚᱨᱢᱚ ᱨᱮ ᱥᱮᱱ ᱠᱟᱛᱮ ᱢᱟᱨᱟᱝ ᱵᱩᱨᱩ ᱚᱯᱚᱢᱟᱱ ᱠᱟᱛᱮ ᱡᱳᱣᱟᱪᱤᱱ ᱴᱩᱰᱩ ᱟᱨ ᱢᱮᱨᱤ ᱦᱟᱸᱥᱫᱟ ᱫᱚ ᱟᱹᱰᱤ ᱢᱟᱨᱟᱝ ᱠᱤᱱ ᱠᱟᱹᱭ ᱟᱠᱟᱫᱟ᱾ ᱢᱤᱰᱤᱭᱟ ᱨᱮᱭᱟᱜ ᱛᱩᱞᱟᱹᱡᱚᱠᱷᱟ ᱟᱨ ᱦᱩᱞᱩᱥ ᱛᱩᱞᱩᱥ ᱛᱮ ᱢᱤᱫ ᱦᱚᱲ ᱥᱟᱶᱛᱮ ᱠᱟᱛᱮ ᱢᱮᱨᱤ ᱦᱟᱸᱥᱫᱟᱣᱟᱜ ᱡᱟᱦᱟᱸ ᱵᱷᱤᱰᱤᱭᱳ ᱵᱷᱟᱭᱨᱟᱞ ᱟᱠᱟᱱᱟ, ᱢᱤᱫ ᱡᱷᱚᱞᱚᱠ ᱚᱱᱟ ᱵᱚᱱ ᱧᱮᱞ ᱜᱚᱫ ᱞᱮᱜᱮ᱾ ᱜᱚᱴᱟ ᱫᱤᱥᱚᱢ ᱨᱮᱱ ᱜᱚᱜᱚ, ᱵᱟᱵᱟ, ᱵᱚᱭᱦᱟ, ᱢᱤᱥᱨᱟ ᱠᱚ ᱡᱚᱛᱚ ᱠᱚᱜᱮ ᱡᱚᱦᱟᱨ᱾ ᱛᱮᱦᱮᱧᱟᱜ ᱢᱮᱱ ᱩᱫᱽᱫᱮᱥᱥᱚ ᱫᱚ ᱱᱚᱣᱟ ᱜᱮ ᱡᱮ ᱚᱠᱟᱴᱟᱜ ᱥᱮᱨᱮᱧ ᱤᱧ ᱚᱞ ᱞᱮᱫ, ᱚᱱᱟ ᱤᱭᱟᱹᱛᱮ ᱟᱭᱢᱟ ᱵᱤᱫᱤᱱ ᱵᱚᱭᱦᱟ ᱠᱚᱠᱚ ᱫᱩᱠ ᱮᱱ ᱛᱟᱵᱚᱱᱟ᱾ ᱚᱱᱟ ᱤᱭᱟᱹᱛᱮ ᱟᱞᱮ ᱥᱮᱡ ᱠᱷᱚᱱ ᱟᱹᱰᱤ ᱢᱚᱱ ᱟᱹᱱᱫᱽᱨᱤᱧ ᱠᱷᱚᱱ ᱤᱠᱟᱹ ᱞᱮ ᱠᱷᱚᱡᱚᱜ ᱠᱟᱱᱟ᱾ ᱱᱚᱰᱮ ᱫᱚ ᱟᱞᱮᱭᱟᱜ ᱫᱚ ᱱᱚᱣᱟ ᱞᱮ ᱵᱩᱡᱷᱟᱹᱣ ᱦᱚᱪᱚᱭᱮᱫᱟ, ᱢᱤᱫᱴᱮᱱ ᱞᱟᱹᱴᱩ ᱵᱩᱨᱩ ᱥᱮ ᱦᱚᱲ ᱛᱮᱵᱚᱱ ᱢᱮᱱ ᱞᱮᱠᱷᱟᱱ ᱢᱟᱨᱟᱝ ᱵᱩᱨᱩ, ᱚᱠᱟᱴᱟᱜ ᱢᱟᱨᱟᱝ ᱵᱩᱨᱩ ᱥᱚᱵᱫᱚ ᱫᱚᱞᱮ ᱰᱤᱞᱤᱴ ᱥᱮ ᱞᱮ ᱚᱪᱚᱜ ᱠᱮᱫᱟ᱾ ᱚᱱᱟ ᱤᱭᱟᱹᱛᱮ ᱟᱞᱚᱯᱮ ᱵᱩᱡᱷᱟᱹᱣᱟ ᱡᱮ ᱟᱯᱮ ᱞᱮ ᱵᱮᱢᱟᱱᱚᱛᱮᱫ ᱯᱮᱭᱟ ᱢᱮᱱᱛᱮ, ᱥᱮ ᱟᱯᱮᱨᱮᱱ ᱜᱩᱨᱩ ᱞᱮ ᱵᱮᱢᱟᱱᱚᱛᱤ ᱠᱟᱱᱟ᱾ ᱱᱚᱣᱟ ᱵᱷᱩᱞ ᱵᱩᱡᱷᱟᱹᱣ ᱫᱚ ᱡᱮᱢᱚᱱ ᱫᱟᱭᱟ ᱠᱟᱛᱮ ᱤᱠᱟᱹ ᱠᱟᱛᱟᱞᱮ ᱯᱮ᱾ ᱱᱚᱰᱮ ᱧᱮᱞᱚᱜᱚᱜ ᱠᱟᱱᱟ ᱵᱟᱝᱢᱟ ᱩᱱᱟᱹᱜ ᱜᱟᱨᱡᱟᱣ ᱠᱟᱛᱮ ᱥᱮᱨᱮᱧ ᱟᱠᱟᱫ ᱨᱮᱦᱚᱸ ᱢᱮᱨᱤ ᱦᱟᱸᱥᱫᱟ ᱫᱚ ᱱᱟᱥᱮ ᱦᱚᱸ ᱵᱟᱭ ᱨᱚᱲ ᱟᱸᱜᱚᱵ ᱞᱮᱫᱟ᱾ ᱟᱡ ᱨᱮᱱ ᱜᱚᱲᱚᱛᱮᱱ ᱥᱮ ᱮᱥᱤᱥᱴᱮᱱᱴ ᱞᱮᱠᱟᱛᱮ ᱡᱟᱦᱟᱸ ᱤᱠᱟᱹ ᱨᱮᱭᱟᱜ ᱠᱟᱛᱷᱟᱭ ᱨᱚᱲ ᱦᱚᱪᱚ ᱠᱮᱫᱟ, ᱚᱱᱟᱨᱮ ᱴᱷᱤᱠ ᱥᱟᱺᱦᱤᱡ ᱫᱳᱥ ᱵᱟᱭ ᱥᱤᱠᱟᱹᱨ ᱮᱫᱟ ᱢᱮᱱᱛᱮ ᱟᱭᱢᱟ ᱦᱚᱲ ᱜᱮ ᱟᱞᱮᱨᱮᱱ ᱰᱚᱜᱚᱨᱤᱭᱟᱹ ᱠᱚ ᱵᱟᱲᱟᱭ ᱦᱚᱪᱚ ᱟᱠᱟᱫᱮᱭᱟ᱾ ᱟᱭᱢᱟ ᱦᱚᱲ ᱜᱮ ᱳᱯᱮᱱ ᱥᱴᱮᱡᱽ ᱨᱮ ᱱᱚᱣᱟ ᱨᱮᱭᱟᱜ ᱵᱤᱪᱟᱹᱨ ᱠᱚ ᱠᱷᱚᱡᱚᱜ ᱠᱟᱱᱟ᱾ ᱱᱚᱣᱟ ᱨᱮᱭᱟᱜ ᱡᱚᱛᱷᱟᱛ ᱵᱤᱪᱟᱹᱨ ᱟᱨ ᱤᱠᱟᱹ ᱵᱟᱝ ᱦᱟᱛᱟᱣ ᱫᱷᱟᱹᱵᱤᱡ ᱚᱱᱚᱞᱤᱭᱟᱹ ᱟᱨ ᱢᱮᱨᱤ ᱦᱟᱸᱥᱫᱟ ᱚᱠᱚᱭ ᱜᱮ ᱪᱷᱟᱹᱲ ᱵᱟᱝ ᱠᱤᱱ ᱧᱟᱢᱟ ᱢᱮᱱᱛᱮ ᱟᱹᱫᱤᱵᱟᱹᱥᱤ ᱥᱟᱱᱛᱟᱲ ᱥᱮᱢᱞᱮᱫ ᱯᱟᱦᱴᱟ ᱠᱷᱚᱱ ᱵᱟᱲᱟᱭ ᱧᱟᱢᱚᱜ ᱠᱟᱱᱟ᱾ ᱢᱟ ᱮᱱᱠᱷᱟᱱ ᱫᱷᱚᱨᱢᱚᱫᱟᱥ ᱦᱮᱢᱵᱨᱚᱢ, ᱫᱤᱥᱚᱢ ᱥᱟᱸᱫᱮᱥ, ᱛᱮᱦᱮᱧᱟᱜ ᱠᱷᱚᱵᱚᱨ᱾